ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ ᱥᱮ ᱱᱟᱯᱟᱭ ᱨᱮᱯᱮ ᱛᱟᱦᱮᱸ ᱠᱚᱜᱼᱟ? ᱟᱨ ᱟᱵᱚ ᱦᱚᱸ ᱱᱟᱦᱟᱜ ᱢᱚᱴᱟᱢᱩᱴᱤ ᱱᱟᱯᱟᱭ ᱨᱮᱜᱮ ᱢᱮᱱᱟᱜ ᱵᱚᱱᱟ᱾ ᱧᱤᱫᱟᱹ ᱛᱟᱵᱚᱭ ᱫᱟᱜ ᱠᱮᱜᱼᱟ ᱯᱩᱨᱟᱹ ᱡᱳᱨ, ᱟᱨ ᱟᱹᱞᱤᱧ ᱞᱤᱧ ᱡᱟᱹᱯᱤᱫ ᱟᱠᱟᱫᱼᱟ, ᱯᱩᱨᱟᱹ ᱡᱚᱨᱚᱭᱮᱱᱟ ᱚᱲᱟᱜ ᱠᱚ, ᱵᱟᱨ ᱯᱮ ᱴᱷᱮᱡ ᱡᱚᱨᱚᱜ ᱠᱟᱱᱟ᱾ ᱟᱫᱚ ᱛᱮᱦᱮᱧ ᱱᱟᱦᱟᱜ ᱠᱚᱫᱟᱞᱚ ᱵᱟᱠᱚ ᱢᱮᱱᱮᱜᱼᱟ, ᱚᱱᱟᱛᱮ ᱨᱚᱵᱤᱵᱟᱨ ᱠᱷᱟᱱ ᱚᱲᱟᱜ ᱥᱮᱫ ᱱᱟᱦᱟᱜ ᱵᱟᱹᱞᱤᱧ ᱪᱟᱞᱟᱜ ᱠᱟᱱᱟ᱾ ᱟᱨ ᱥᱮᱛᱟᱜ ᱥᱮᱛᱟᱜ ᱨᱮ ᱤᱥᱤᱱ ᱟᱠᱟᱫᱟᱹᱧ ᱵᱟᱹᱵᱩ ᱢᱮᱜᱤ᱾ ᱫᱤᱱ ᱫᱚ ᱵᱟᱝᱟ, ᱠᱷᱟᱹᱞᱤ ᱢᱤᱫ ᱫᱤᱱ ᱜᱮ, ᱢᱤᱫ ᱦᱟᱴ ᱨᱮ ᱢᱤᱫ ᱫᱷᱟᱣ ᱤᱧ ᱮᱢᱟᱭ ᱠᱟᱱᱟ ᱢᱮᱜᱤ ᱫᱚ᱾ ᱟᱨ ᱨᱩᱪᱤ ᱡᱚᱢ ᱠᱟᱱᱟᱭ ᱟᱡ ᱦᱚᱸ᱾ ᱧᱮᱞ ᱯᱮ ᱪᱮᱫ ᱞᱮᱠᱟ ᱨᱟᱪᱟᱨᱮ ᱩᱛᱟᱹᱨ᱾ ᱯᱩᱨᱟᱹ ᱥᱤᱵᱤᱞ᱾ ᱟᱨ ᱯᱟᱜᱚ ᱦᱚᱸ ᱤᱭᱟᱹ ᱡᱟᱹᱯᱩᱫ ᱡᱟᱹᱯᱩᱫ ᱜᱮ ᱫᱷᱚᱨᱟᱜ ᱠᱟᱱᱟ ᱛᱟᱵᱚ᱾ ᱯᱩᱨᱟᱹ ᱧᱤᱫᱟᱹ ᱯᱩᱨᱟᱹ ᱵᱟᱰᱨᱟᱜ ᱮ ᱫᱟᱜ ᱠᱟᱫᱟ᱾ ᱟᱨ ᱤᱧ ᱫᱩᱧ ᱜᱨᱟᱭᱱᱰᱚᱨ ᱞᱟᱹᱜᱤᱫ ᱛᱟᱵᱚᱱᱟ ᱨᱟᱱ᱾ ᱱᱚᱣᱟ ᱧᱩ ᱟᱛᱮᱫ ᱱᱟᱦᱟᱜ ᱱᱟᱥᱛᱟ ᱵᱟᱥᱛᱟ ᱠᱚᱫᱚ ᱡᱚᱢ ᱦᱩᱭᱩᱜᱼᱟ᱾ ᱟᱨ ᱵᱟᱱᱟ ᱦᱚᱲ ᱯᱩᱨᱟᱹ ᱞᱤᱧ ᱠᱷᱩᱜ ᱠᱟᱱᱟ᱾ ᱯᱩᱨᱟᱹ ᱡᱳᱨᱥᱳᱨ ᱦᱮᱯᱨᱟ ᱦᱮᱯᱨᱤ᱾ ᱱᱚᱜᱼᱚᱭ ᱱᱚᱝᱠᱟ ᱤᱭᱟᱹᱭᱮᱫᱼᱟᱭ ᱪᱮ ᱯᱟᱜᱚ, ᱢᱟᱱᱮ ᱫᱤᱱ ᱵᱮᱲᱟ ᱯᱩᱨᱟᱹ ᱥᱤᱛᱩᱝ ᱮᱜᱼᱟᱭ, ᱟᱹᱭᱩᱵ ᱠᱷᱟᱱ ᱫᱚ ᱨᱮᱭᱟᱲ ᱜᱮ ᱵᱩᱡᱷᱟᱹᱜ ᱠᱟᱱᱟ, ᱫᱟᱜᱮᱜᱼᱟᱭ, ᱨᱟᱵᱟᱝ ᱜᱮ ᱵᱩᱡᱷᱟᱹᱜ ᱠᱟᱱᱟ᱾ ᱚᱱᱟᱛᱮ ᱯᱟᱞᱮᱫ ᱠᱷᱩᱜ ᱢᱟᱸᱫᱟ ᱠᱚ ᱧᱟᱧᱟᱢ ᱠᱟᱱᱟ ᱟᱹᱰᱤ ᱡᱳᱨ᱾ ᱛᱚ ᱟᱯᱮ ᱪᱮᱫ ᱞᱮᱠᱟ ᱢᱮᱱᱟᱜ ᱯᱮᱭᱟ ᱛᱟᱵᱚ, ᱠᱚᱢᱮᱱᱴ ᱠᱟᱛᱮ ᱞᱟᱹᱭ ᱛᱟᱵᱚᱱ ᱯᱮ ᱱᱟᱦᱟᱜ᱾ ᱟᱨ ᱴᱷᱤᱠ ᱜᱮᱭᱟ, ᱛᱮᱦᱮᱧ ᱱᱟᱦᱟᱜ ᱟᱨ ᱢᱤᱫᱴᱟᱝ ᱯᱮᱲᱟᱭ ᱦᱤᱡᱩᱜᱼᱟ ᱱᱟᱦᱟᱜ᱾ ᱯᱮᱲᱟᱭ ᱦᱤᱡᱩᱜᱼᱟ ᱵᱟ ᱛᱮᱦᱮᱧ? ᱚᱠᱚᱭ ᱵᱟ? ᱚᱠᱚᱭ ᱦᱤᱡᱩᱜᱼᱟ ᱢᱟᱥᱮ? ᱟᱡ ᱫᱚ ᱥᱟᱫᱷᱩ ᱢᱟᱨᱰᱤ ᱜᱮ ᱩᱭᱦᱟᱹᱨ ᱟᱠᱟᱫᱮᱭᱟ᱾ ᱩᱱᱤ ᱫᱚ ᱵᱟᱭ ᱵᱮᱥ ᱟᱠᱟᱱᱟ ᱯᱟᱨᱟ᱾ ᱚᱠᱚᱭ ᱫᱚ? ᱡᱷᱤ ᱦᱤᱡᱩᱜᱼᱟ, ᱡᱷᱤ᱾ ᱦᱳᱭ, ᱛᱚ ᱤᱥᱤᱱ ᱵᱟᱥᱟᱝ ᱠᱚ ᱱᱟᱥᱮᱱᱟᱜ ᱞᱮᱴ ᱫᱷᱟᱨᱟ ᱨᱮ ᱠᱚᱨᱟᱣ ᱦᱩᱭᱩᱜᱼᱟ, ᱪᱮᱫᱟᱜ ᱥᱮ ᱜᱩᱴᱮ ᱞᱮᱠᱟᱭ ᱥᱮᱴᱮᱨᱚᱜᱼᱟ᱾ ᱛᱚ ᱱᱤᱛᱚᱜ ᱨᱮ ᱤᱥᱤᱱ ᱠᱟᱜ ᱠᱷᱟᱱ ᱯᱟᱪᱷᱮ ᱪᱮᱫ ᱞᱮᱠᱟᱜᱼᱟ, ᱚᱱᱟᱛᱮ ᱠᱟᱹᱡ ᱱᱟᱥᱮᱱᱟᱜ ᱞᱮᱴ ᱫᱷᱟᱨᱟ ᱨᱮ ᱤᱥᱤᱱᱟᱵᱚ᱾ ᱱᱟᱥᱮᱱᱟᱜ ᱞᱮᱴ, ᱡᱟᱹᱥᱛᱤ ᱞᱮᱴ ᱦᱚᱸ ᱵᱟᱭ ᱜᱟᱱᱚᱜᱼᱟ᱾ 9ᱴᱟ, 9:30, 10 ᱟᱠᱟᱱ ᱠᱷᱟᱱ ᱜᱮ ᱵᱟᱹᱵᱩᱣᱟᱜ ᱞᱟᱡ ᱨᱮ ᱥᱮᱸᱜᱮᱞ ᱡᱩᱞᱩᱜᱼᱟ, ᱠᱷᱟᱣ ᱠᱷᱟᱣᱜᱼᱟ᱾ ᱠᱟᱨᱚᱱ ᱱᱟᱦᱟᱜ ᱱᱤᱛᱚᱜ ᱱᱚᱣᱟ ᱨᱟᱱ ᱠᱚ ᱧᱩ ᱵᱟᱲᱟ ᱠᱟᱛᱮᱫ ᱠᱤᱪᱷᱩ ᱜᱷᱟᱹᱲᱤᱡ ᱯᱚᱨᱮ ᱱᱟᱦᱟᱜ ᱤᱥᱤᱱ ᱦᱩᱭᱩᱜᱼᱟ᱾ ᱟᱨᱦᱚᱸ ᱛᱮᱦᱮᱧ ᱢᱟ ᱚᱲᱟᱜ ᱫᱟᱞᱚᱵ ᱠᱤᱱ ᱠᱤᱱ ᱦᱤᱡᱩᱜᱼᱟ᱾ ᱮᱱᱛᱮ ᱤᱥᱤᱱ ᱦᱚᱸ ᱟᱬᱜᱟᱛ ᱨᱮ ᱦᱩᱭᱩᱜᱼᱟ᱾ ᱟᱬᱜᱟᱛ ᱢᱟᱱᱮ ᱩᱱᱟᱹᱜ ᱟᱬᱜᱟᱛ ᱦᱚᱸ ᱵᱟᱝ, ᱩᱢ ᱵᱟᱲᱟ ᱠᱚ ᱱᱟᱦᱟᱜ ᱦᱩᱭᱩᱜᱼᱟ, ᱪᱮᱫᱟᱜ ᱪᱮ ᱱᱚᱰᱮ ᱱᱚᱣᱟ ᱠᱚᱨᱮ ᱜᱮᱠᱚ ᱟᱹᱪᱩᱨ ᱵᱟᱲᱟᱭᱟ᱾ ᱮᱱᱠᱷᱟᱱ ᱟᱬᱜᱟᱛ ᱨᱮ ᱩᱢ ᱠᱚᱜ ᱠᱟᱛᱷᱟ, ᱡᱟᱦᱟᱸᱭ ᱠᱚ ᱱᱟᱦᱟᱜ ᱠᱚ ᱦᱤᱡᱩᱜᱼᱟ ᱫᱟᱜ ᱞᱚᱜ ᱠᱚ᱾ ᱛᱚ ᱟᱹᱰᱤ ᱜᱟᱱ ᱠᱟᱹᱢᱤ ᱱᱟᱦᱟᱜ ᱢᱮᱱᱟᱜᱼᱟ, ᱛᱚ ᱦᱚᱨᱚᱵᱚᱨᱚ ᱜᱮ ᱵᱩᱡᱷᱟᱹᱜ ᱠᱟᱱᱟ᱾ ᱟᱨᱦᱚᱸ ᱚᱲᱟᱜ ᱫᱟᱜ ᱠᱮᱜᱼᱟᱭ ᱥᱮ ᱦᱚᱭᱟᱛᱮ, ᱮᱱᱠᱷᱟᱱ ᱚᱲᱟᱜ ᱠᱚ ᱠᱟᱹᱡ ᱫᱷᱩᱲᱤ ᱠᱚ ᱧᱩᱨ ᱧᱚᱜ ᱟᱠᱟᱱᱟ᱾ ᱡᱚᱜ ᱫᱩᱧ ᱡᱚᱜ ᱚᱰᱚᱠ ᱟᱠᱟᱜᱼᱟ, ᱟᱨᱦᱚᱸᱧ ᱯᱩᱪᱷᱟᱹᱣ ᱧᱚᱜᱟ, ᱛᱟᱵᱚ ᱥᱟᱯᱷᱟ ᱫᱷᱟᱨᱟ ᱵᱩᱡᱷᱟᱹᱜᱼᱟ᱾ ᱱᱚᱜᱼᱚᱭ ᱛᱟᱵᱚ ᱩᱢ ᱯᱷᱨᱮᱥ ᱦᱩᱭᱱᱟ, ᱵᱟᱹᱵᱩ ᱦᱚᱸ ᱩᱢ ᱯᱷᱨᱮᱥ ᱯᱩᱨᱟᱹ ᱟᱨ ᱚᱞᱚᱜ ᱠᱟᱱᱟᱭ ᱜᱩᱰ ᱵᱚᱭ ᱞᱮᱠᱟ᱾ ᱦᱮᱸ ᱪᱮ? ᱟᱹᱰᱤ ᱥᱩᱱᱫᱚᱨ᱾ ᱫᱟᱠᱟ ᱦᱚᱸ ᱛᱟᱹᱞᱤᱧ ᱤᱥᱤᱱᱚᱜ ᱠᱟᱱᱟ, ᱫᱟᱠᱟ ᱪᱚᱸᱫᱟ ᱪᱚᱸᱫᱟ ᱜᱮᱞᱤᱧ ᱩᱢ ᱮᱱᱟ, ᱦᱮᱰᱮᱡᱚᱜ ᱠᱟᱱᱟ᱾ ᱛᱚ ᱠᱟᱹᱡ ᱱᱚᱣᱟ ᱦᱮᱰᱮᱡ ᱫᱟᱜ ᱵᱚ ᱧᱩ ᱧᱚᱜᱟ, ᱢᱮᱱᱟᱠᱚ ᱵᱮᱥᱟ ᱦᱮᱰᱮᱡ ᱫᱟᱜ, ᱦᱮᱰᱮᱡ ᱮᱦᱚᱵᱟᱜ ᱫᱟᱜ᱾ ᱟᱫᱚ ᱧᱩ ᱧᱚᱜᱟ ᱵᱚ᱾ ᱰᱷᱮᱨ ᱫᱚ ᱱᱟᱦᱟᱜ ᱵᱟᱵᱚ ᱧᱩᱭᱟ, ᱪᱮᱫᱟᱜ ᱪᱮ ᱪᱮᱫ ᱦᱚᱸ ᱟᱹᱣᱨᱤᱧ ᱡᱚᱢᱟ, ᱨᱟᱱ ᱠᱚᱜᱮᱧ ᱡᱚᱢ ᱟᱠᱟᱫᱼᱟ᱾ ᱵᱟᱹᱵᱩ ᱦᱚᱸ ᱟᱥᱚᱜ ᱫᱚᱭ ᱞᱚᱞᱚ ᱫᱟᱜ ᱢᱟ᱾ ᱵᱮᱥ ᱜᱮ᱾ ᱦᱳᱭ᱾ ᱢᱟ, ᱪᱷᱩᱴᱟᱹᱣ ᱜᱚᱫᱚᱜ ᱢᱮ ᱡᱚᱞᱫᱤ᱾ ᱪᱷᱚ ᱨᱮ? ᱪᱷᱚ ᱨᱮ ᱪᱷᱟᱛᱟ ᱵᱟᱹᱲᱤ ᱫᱷᱚ᱾ ᱦᱮᱡ ᱮᱱᱟ ᱠᱚ ᱛᱟᱵᱚ ᱟᱨ ᱠᱚ ᱫᱮᱡ ᱟᱠᱟᱱᱟ ᱱᱩᱠᱩ᱾ ᱫᱟᱜ ᱞᱚᱵ ᱠᱚ ᱚᱠᱟ ᱠᱚᱨᱮ ᱡᱚᱨᱚᱜ ᱠᱟᱱᱟ, ᱚᱱᱟ ᱠᱚᱨᱮ ᱠᱚ ᱜᱤᱴᱤᱥ ᱠᱚ ᱢᱟᱨᱟᱣᱮᱫᱼᱟ᱾ ᱟᱨ ᱫᱟᱠᱟ ᱫᱚᱞᱤᱧ ᱤᱥᱤᱱ ᱜᱚᱫ ᱟᱠᱟᱫᱼᱟ, ᱩᱛᱩ ᱫᱚ ᱱᱟᱦᱟᱜ ᱟᱹᱣᱨᱤᱭᱟ, ᱚᱱᱛᱮ ᱨᱮᱞᱤᱧ ᱥᱟᱭᱤᱰ ᱟᱠᱟᱫᱼᱟ, ᱪᱩᱞᱦᱟᱹ ᱵᱟᱭ ᱧᱮᱞᱚᱜ ᱠᱟᱱᱟ᱾ ᱛᱟᱵᱚ ᱡᱚᱨᱚᱜ ᱠᱟᱱ ᱛᱟᱦᱮᱸ, ᱚᱱᱟ ᱠᱚᱠᱚ ᱫᱟᱞᱚᱵ ᱠᱮᱜᱼᱟ᱾ ᱵᱮᱰ ᱠᱚᱞᱤᱧ ᱥᱟᱢᱴᱟᱣ ᱟᱠᱟᱫᱼᱟ ᱱᱟᱦᱟᱜ, ᱵᱮᱰ ᱫᱚ ᱵᱟᱝ, ᱠᱟᱱᱛᱷᱟ ᱠᱚ᱾ ᱟᱨ ᱱᱚᱜᱼᱚᱭ ᱛᱤᱠᱤ ᱟᱠᱟᱫᱼᱟ ᱞᱤᱧ, ᱟᱨ ᱩᱛᱩ ᱫᱚ ᱱᱟᱦᱟᱜ ᱟᱹᱣᱨᱤ ᱞᱤᱧ ᱩᱛᱩᱭᱟ᱾ ᱨᱳᱥᱳᱭ ᱨᱩᱢ ᱥᱮᱫ ᱨᱮ ᱠᱟᱹᱢᱤ ᱪᱟᱹᱞᱩ ᱟᱠᱟᱱᱟ᱾ ᱪᱷᱟᱰᱟᱣ ᱴᱷᱤᱠ ᱟᱠᱟᱫᱼᱟ ᱞᱤᱧ ᱟᱹᱞᱩ ᱟᱨ ᱟᱱᱰᱟ᱾ ᱥᱤᱛᱩᱝ ᱥᱤᱛᱩᱝ ᱞᱤᱧ ᱚᱰᱚᱠ ᱮᱱᱟ ᱛᱟᱵᱚ, ᱱᱚᱣᱟ ᱪᱷᱚᱠᱚ ᱡᱷᱤ ᱦᱤᱡᱩᱜ ᱠᱟᱱᱟᱭ ᱥᱮ, ᱟᱫᱚ ᱪᱤᱱᱦᱟᱹᱣᱟᱭ ᱥᱮ ᱵᱟᱝ, ᱟᱫᱚᱞᱤᱧ ᱫᱟᱨᱟᱢᱮᱭᱟ ᱱᱚᱰᱮ᱾ ᱵᱚᱥ ᱛᱮ ᱱᱟᱦᱟᱜ ᱟᱬᱜᱚᱱᱟ, ᱚᱱᱟ ᱵᱟᱠᱷᱨᱟ ᱵᱟᱹᱵᱩ ᱫᱚᱭ ᱢᱟᱲᱟᱝ ᱮᱱᱟ, ᱯᱩᱨᱟᱹ ᱮᱠᱥᱟᱭᱴᱮᱰ, ᱮᱱᱟᱝ ᱠᱷᱚᱱᱮ ᱦᱚᱨᱚᱵᱚᱨᱚ ᱪᱟᱵᱟᱜ ᱠᱟᱱᱟ᱾ ᱪᱮᱫ ᱞᱮᱠᱟ ᱯᱷᱩᱨᱪᱟᱹ ᱥᱟᱺᱦᱤᱡ ᱮ ᱥᱤᱛᱩᱝ ᱟᱠᱟᱫᱼᱟ, ᱯᱩᱨᱟᱹ ᱪᱟᱴ ᱪᱟᱴ᱾ ᱱᱚᱛᱮ ᱨᱮᱜᱮ ᱢᱟ, ᱱᱚᱰᱮ ᱫᱩᱲᱩᱵ ᱠᱚᱜ ᱢᱮ᱾ ᱱᱚᱛᱮ ᱠᱷᱚᱱ ᱱᱟᱦᱟᱜ ᱦᱤᱡᱩᱜᱼᱟ, ᱵᱚᱥ ᱥᱴᱮᱱᱰ ᱯᱟᱞᱮ ᱥᱮᱴᱮᱨ ᱟᱠᱟᱱᱟ᱾ ᱱᱚᱰᱮ ᱜᱮ ᱱᱟᱦᱟᱜ ᱟᱬᱜᱚᱱᱟ ᱟᱹᱞᱤᱧᱟᱜ ᱪᱷᱚᱠᱚ ᱨᱮ᱾ ᱱᱚᱛᱮ ᱠᱷᱚᱱ ᱦᱤᱡᱩᱜᱼᱟ ᱵᱚᱥ ᱫᱚ, ᱮᱭ, ᱱᱚᱛᱮ ᱠᱷᱚᱱ᱾ ᱟᱨ ᱛᱟᱺᱜᱤ ᱟᱠᱟᱫᱮᱭᱟᱞᱤᱧ ᱵᱟᱲᱮ ᱫᱟᱨᱮ ᱵᱩᱴᱟᱹ ᱨᱮ᱾ ᱚᱠᱚᱭ ᱛᱟᱺᱜᱤ ᱟᱠᱟᱫᱮ ᱞᱟᱝ? ᱡᱷᱤ᱾ ᱟᱡ ᱫᱚ ᱡᱷᱤ ᱜᱮ᱾ ᱵᱩᱰᱷᱤ ᱟᱭᱳ ᱫᱚ ᱵᱟᱢ ᱢᱮᱛᱟᱭᱟ? ᱵᱟᱝ ᱠᱟᱱᱟᱭ ᱵᱩᱰᱷᱤ ᱟᱭᱳ ᱫᱚ? ᱡᱷᱤ ᱠᱟᱱᱟᱭ᱾ ᱱᱮ᱾ ᱪᱮᱫ ᱠᱟᱜᱼᱟ? ᱵᱚᱥ ᱧᱮᱞ ᱦᱚᱪᱚᱭ ᱢᱮ, ᱵᱚᱥ ᱧᱮᱞ ᱦᱚᱪᱚᱭ ᱢᱮ᱾ ᱵᱟᱭ ᱛᱤᱸᱜᱩ ᱞᱟᱜᱼᱟ ᱚᱸᱰᱮ ᱦᱚᱸ, ᱢᱤᱫ ᱦᱚᱲ ᱠᱷᱟᱹᱞᱤ ᱟᱹᱪᱩᱨ ᱠᱮᱜᱼᱟᱭ ᱥᱚᱸᱜᱮ ᱥᱟᱵ᱾ ᱫᱩᱨᱜᱟ ᱚᱸᱰᱮ ᱫᱚ᱾ ᱢᱟ ᱪᱮᱫ ᱮᱢ ᱡᱚᱢᱟ? ᱱᱚᱸᱰᱮ ᱜᱮ ᱡᱚᱢᱟᱜ ᱫᱚᱞᱟᱝ ᱠᱤᱨᱤᱧ᱾ ᱫᱮᱞᱟ᱾ ᱟᱨ ᱥᱮᱴᱮᱨ ᱮᱱᱟᱭ ᱛᱟᱵᱚ ᱟᱨ ᱡᱚᱢᱟᱜ ᱮ ᱠᱤᱨᱤᱧᱮᱜᱼᱟᱭ ᱠᱟᱱᱟ ᱱᱚᱸᱰᱮ ᱪᱷᱚᱠᱚ ᱫᱚᱠᱟᱱ ᱨᱮ᱾ ᱦᱟᱱᱛᱮ ᱨᱮ ᱜᱟᱹᱰᱤ ᱵᱟᱠᱚ ᱛᱤᱸᱜᱩᱣᱟᱫ ᱫᱮᱭᱟ᱾ ᱟᱨ ᱱᱚᱜᱼᱚᱭ ᱪᱮᱫ ᱠᱚᱪᱚ ᱵᱚᱨᱟ ᱠᱚᱛᱮ ᱟᱹᱜᱩ ᱛᱚᱨᱟ ᱟᱠᱟᱫᱼᱟᱭ᱾ ᱩᱱᱠᱩ ᱫᱚᱠᱚ ᱠᱤᱨᱤᱧᱟᱫ ᱞᱮᱭᱟ ᱱᱚᱜᱼᱚᱭ᱾ ᱪᱮᱫ ᱠᱟᱱᱟ ᱵᱟᱝ? ᱫᱚᱦᱤ᱾ ᱫᱚᱦᱤ, ᱫᱚᱦᱤ, ᱫᱚᱦᱤ ᱵᱚᱨᱟ᱾ ᱫᱚᱦᱤ ᱵᱚᱨᱟ ᱪᱚᱯ᱾ ᱫᱚᱦᱤ ᱵᱚᱨᱟ ᱪᱚᱯ᱾ ᱱᱟᱣᱟ ᱟᱭᱴᱮᱢ᱾ ᱟᱨ ᱱᱤᱛᱚᱝ ᱫᱚ ᱛᱟᱵᱚ ᱟᱭᱳ ᱠᱚ, ᱡᱷᱤ ᱠᱚ ᱟᱨ ᱟᱹᱞᱤᱧ ᱵᱟᱡᱟᱨ ᱥᱮᱫ ᱞᱮ ᱪᱟᱞᱟᱣ ᱧᱚᱜᱚᱜ ᱠᱟᱱᱟ᱾ ᱵᱟᱵᱟ ᱚᱲᱟᱜ ᱠᱷᱚᱱᱮ ᱦᱮᱡ ᱟᱠᱟᱱᱟ᱾ ᱵᱷᱟᱸᱰᱟᱱ ᱞᱟᱹᱜᱤᱫ ᱠᱤᱪᱷᱩ ᱞᱩᱜᱽᱲᱤ ᱠᱚ ᱠᱤᱨᱤᱧ ᱨᱮᱭᱟᱜ ᱢᱮᱱᱟᱜᱼᱟ᱾ ᱟᱫᱚ ᱠᱚᱪᱨᱤ ᱥᱮᱫ ᱨᱮᱞᱮ ᱠᱤᱨᱤᱧᱟ, ᱚᱱᱛᱮ ᱜᱮ ᱱᱟᱦᱟᱜ ᱞᱮ ᱪᱟᱞᱟᱜ ᱠᱟᱱᱟ᱾ ᱛᱚ ᱱᱚᱜᱼᱚᱭ ᱱᱚᱝᱠᱟ ᱠᱚᱪᱨᱤ ᱨᱮᱦᱚᱸ ᱢᱟᱨᱠᱮᱴ ᱵᱚᱥᱟᱜ ᱟᱹᱭᱩᱵ ᱵᱮᱲᱟ ᱫᱚ ᱡᱚᱛᱚᱣᱟᱜ ᱜᱮ ᱧᱟᱢᱚᱜᱼᱟ᱾ ᱟᱫᱚ ᱵᱟᱹᱵᱩ ᱱᱚᱰᱮ ᱢᱮᱱᱮᱫᱼᱟᱭ, "ᱪᱚᱞᱚ ᱡᱤᱞ ᱵᱚ ᱤᱫᱤ ᱛᱚᱨᱟᱭᱟ, ᱡᱤᱞ ᱡᱚᱢ ᱥᱟᱱᱟᱧ ᱠᱟᱱᱟ᱾" ᱟᱫᱚ ᱜᱚᱴᱟ ᱥᱤᱢ ᱜᱮ ᱳᱡᱚᱱ ᱟᱛᱮ ᱞᱮ ᱜᱮᱫ ᱦᱚᱪᱚᱭᱮᱫ ᱠᱚᱣᱟ᱾ ᱜᱚᱴᱟ ᱥᱤᱢ ᱫᱚ ᱛᱟᱵᱚ 700 ᱴᱟᱠᱟ ᱠᱤᱞᱳ᱾ ᱟᱨ ᱯᱷᱟᱭᱱᱟᱞᱤ ᱚᱲᱟᱜ ᱥᱮᱴᱮᱨ ᱦᱩᱭᱱᱟ᱾ ᱱᱤᱛᱚᱜ ᱛᱟᱵᱚ ᱱᱟᱭᱤᱴ ᱵᱚᱥ ᱦᱤᱡᱩᱜ ᱞᱟᱹᱜᱤᱫ ᱱᱚᱛᱮ ᱟᱞᱮ ᱠᱩᱞᱦᱤ ᱛᱮᱜᱮ ᱪᱟᱞᱟᱜ ᱠᱟᱱᱟ ᱵᱷᱩᱵᱽᱱᱮᱥᱚᱨ᱾ ᱚᱱᱟ ᱵᱚᱥ ᱠᱟᱹᱡ ᱧᱮᱞ ᱧᱚᱜ ᱯᱮ ᱛᱟᱵᱚ᱾ ᱛᱚ ᱱᱚᱜᱼᱚᱭ ᱛᱟᱵᱚ ᱦᱤᱡᱩᱜ ᱠᱟᱱᱟ᱾ ᱞᱟᱭᱤᱴ, ᱞᱟᱭᱤᱴ ᱫᱚ ᱵᱚᱱᱫ ᱛᱟᱯᱮ, ᱜᱟᱹᱰᱤ ᱛᱟᱯᱮ ᱵᱟᱭ ᱧᱮᱞᱚᱜ ᱠᱟᱱᱟ᱾ ᱟᱪᱪᱷᱟ ᱵᱟ᱾ ᱪᱟᱞᱟᱣᱮᱱᱟ᱾ ᱵᱷᱩᱵᱚᱱᱮᱥᱚᱨ᱾ ᱯᱩᱨᱟᱹ ᱟᱵᱚ ᱚᱲᱟᱜ ᱪᱷᱟᱴᱠᱟ ᱛᱮᱜᱮ ᱪᱟᱞᱟᱜ ᱠᱟᱱᱟ᱾ ᱟᱨ ᱱᱩᱭ ᱵᱟᱹᱵᱩ ᱠᱚᱲᱟ ᱧᱮᱞ ᱧᱚᱜᱮ ᱯᱮ ᱟᱹᱰᱤ ᱫᱤᱱ ᱯᱚᱨᱮ᱾ ᱦᱮᱸ? ᱦᱚᱲ ᱠᱚᱫᱚ ᱵᱟᱠᱚ ᱧᱮᱞᱚᱜ ᱠᱟᱱᱟ, ᱪᱮᱫ ᱠᱚ ᱜᱟᱛᱮᱜ ᱵᱟᱲᱟᱭᱮᱱᱟ ᱠᱚ᱾ ᱟᱭᱟ, ᱱᱚᱛᱮ ᱨᱮ ᱛᱤᱬᱡᱩ ᱠᱟᱜᱼᱟᱭ ᱡᱟᱸᱜᱟ ᱠᱚ᱾ ᱟᱨ ᱪᱮᱫ ᱪᱤᱠᱟᱹᱭᱟ? ᱵᱷᱩᱵᱚᱱᱮᱥᱚᱨ ᱵᱟᱢ ᱪᱟᱞᱟᱜ ᱠᱟᱱᱟ? ᱪᱟᱞᱟᱜ ᱟᱹᱧ ᱦᱟᱸᱜ ᱜᱟᱯᱟ ᱵᱟᱝᱟ ᱢᱮᱭᱟᱝ᱾ ଏ ବା, ଚଲୋ, କ୍ଷୀର ନାଇଁନି ବା। ᱜᱟᱯᱟ ᱥᱮᱛᱟᱜ, ᱜᱟᱯᱟ ᱥᱮᱛᱟᱜ ᱞᱚᱞᱚ ᱦᱩᱭᱩᱜᱼᱟ, ᱱᱤᱛᱚᱜ ᱫᱚ ᱵᱟᱝ᱾ ᱪᱤᱠᱮᱱ ᱯᱟᱨᱟᱢ ᱡᱚᱢᱟ᱾ ᱫᱮᱞᱟ ᱥᱮ ᱵᱟ, ᱚᱠᱟᱨᱮ ᱪᱤᱠᱮᱱ ᱵᱤᱱ ᱩᱛᱩᱭᱮᱫᱼᱟ, ᱧᱮᱞ ᱧᱚᱜ, ᱫᱮᱠᱷᱟᱣ ᱧᱚᱜ ᱢᱮ᱾ ᱱᱚᱛᱮ ᱠᱚᱫᱚ ᱟᱞᱚᱯᱮ ᱠᱚᱭᱚᱜᱟ ᱛᱟᱵᱚ, ᱴᱮᱱᱴ ᱥᱟᱢᱟᱱ ᱜᱮ ᱯᱮᱨᱮᱡ, ᱠᱚᱯᱲᱟ ᱜᱮ᱾ ᱟᱞᱚᱢ ᱢᱤᱛᱟᱹᱧᱟ, ᱢᱮᱛᱟᱭ ᱢᱮ᱾ ᱟᱨ ᱱᱩᱠᱩ ᱛᱟᱵᱚ ᱥᱤᱠᱩᱨᱤᱴᱤ ᱮᱠ, ᱫᱩ, ᱛᱤᱱ᱾ ᱟᱨ ᱱᱚᱛᱮ ᱛᱮᱦᱮᱧ ᱫᱚ ᱢᱚᱴᱤ ᱛᱟᱞᱮ ᱩᱛᱩᱭᱮᱫᱼᱟᱭ᱾ ᱪᱮᱫ ᱩᱛᱩᱭᱮᱫᱼᱟᱢ? ᱪᱤᱠᱮᱱ᱾ ᱟᱨ ᱱᱚᱛᱮ ᱨᱮᱫᱚ ᱞᱟᱡ ᱠᱟᱴᱟ ᱠᱚ᱾ ᱪᱮᱫ ᱠᱟᱱᱟ ᱵᱟ ᱱᱚᱣᱟ ᱫᱚ? Chicken fry. Chicken ᱫᱚ ᱵᱟᱝ, ᱜᱚᱰᱚ ᱢᱩᱸᱰᱟᱹ᱾ ᱵᱤᱱᱴᱤ ᱱᱟᱭ ᱱᱤᱠᱤ ᱢᱚᱴᱮ ᱟᱹᱲᱩᱜᱟ ᱠᱟᱴᱤ ᱫᱚ ᱵᱟ᱾ ᱦᱮᱸ ᱫᱟᱞᱟ᱾ ᱦᱮᱸ?